ᱥᱟᱱᱛᱟᱞᱤ ᱛᱷᱚᱴ ᱯᱷᱮᱥᱵᱩᱠ ᱯᱮᱡᱽ ᱟᱨ ᱤᱭᱩᱴᱤᱭᱩᱵ ᱪᱮᱱᱮᱞ ᱨᱮ ᱥᱟᱱᱟᱢ ᱦᱚᱲᱤᱧ ᱥᱟᱹᱜᱩᱱ ᱫᱟᱨᱟᱢᱮᱫ ᱯᱮᱭᱟ᱾ ᱟᱵᱟᱨ ᱱᱚᱰᱮ ᱦᱟᱸᱜ ᱡᱟᱫᱚᱵᱯᱩᱨ ᱤᱭᱩᱱᱤᱵᱷᱟᱨᱥᱤᱴᱤ ᱠᱟᱱ ᱜᱮᱭᱟ, ᱟᱨ ᱡᱟᱫᱚᱵᱯᱩᱨ ᱤᱭᱩᱱᱤᱵᱷᱟᱨᱥᱤᱴᱤ ᱨᱮᱱ ᱯᱟᱹᱴᱷᱩᱣᱟᱹ ᱠᱚᱣᱟᱜ ᱠᱩᱨᱩᱢᱩᱴᱩ ᱛᱮ ᱟᱨ ᱳᱭᱮᱥᱴ ᱵᱮᱝᱜᱚᱞ ᱟᱥᱮᱠᱟᱣᱟᱜ ᱠᱩᱨᱩᱢᱩᱴᱩ ᱛᱮ ᱱᱚᱰᱮ ᱦᱟᱸᱜ ᱢᱤᱫᱴᱮᱱ ᱱᱮᱥᱱᱟᱞ ᱥᱮᱢᱤᱱᱟᱨ ᱠᱚ ᱥᱟᱯᱲᱟᱣ ᱠᱟᱫᱟ᱾ ᱚᱸᱰᱮ ᱜᱮ ᱢᱤᱫᱴᱮᱱ ᱜᱚᱝᱠᱮ ᱵᱚᱱ ᱧᱟᱢ ᱠᱟᱫᱮᱭᱟ, ᱡᱟᱦᱟᱸᱭ ᱫᱚ ᱟᱥᱟᱢ ᱫᱤᱥᱚᱢ ᱠᱷᱚᱱ ᱮ ᱦᱮᱡ ᱥᱮᱴᱮᱨ ᱠᱟᱱ ᱛᱟᱵᱚᱱᱟ᱾ ᱜᱚᱝᱠᱮ, ᱯᱟᱹᱦᱤᱞ ᱨᱮ ᱟᱢᱟᱜ ᱩᱯᱨᱩᱢ ᱞᱟᱹᱭ ᱢᱮ ᱛᱷᱚᱲᱟ᱾ ᱡᱚᱦᱟᱨ ᱜᱮ, ᱤᱧ ᱫᱚ ᱢᱤᱱᱴᱩ ᱦᱮᱢᱵᱨᱚᱢ, ᱥᱟᱱᱟᱢ ᱫᱚᱞ ᱯᱟᱹᱴᱷᱩᱣᱟᱹ ᱥᱟᱶᱛᱟ ᱟᱥᱟᱢ ᱯᱚᱱᱚᱛ ᱨᱮᱱ ᱯᱟᱨᱥᱮᱛ ᱠᱟᱱᱟ᱾ ᱟᱨ ᱛᱤᱦᱤᱧ ᱳᱭᱮᱥᱴ ᱵᱮᱝᱜᱚᱞ ᱨᱮᱱᱟᱜ ᱡᱟᱫᱚᱵᱯᱩᱨ ᱤᱭᱩᱱᱤᱵᱷᱟᱨᱥᱤᱴᱤ ᱨᱮ, ᱛᱤᱦᱤᱧ ᱡᱟᱫᱚᱵᱯᱩᱨ ᱤᱭᱩᱱᱤᱵᱷᱟᱨᱥᱤᱴᱤ ᱨᱮᱱ ᱯᱟᱹᱴᱷᱩᱣᱟᱹ ᱠᱚᱲᱟ ᱠᱩᱲᱤ ᱠᱚ ᱜᱚᱲᱚ ᱦᱚᱛᱮᱛᱮ ᱟᱨ ᱮᱥᱮᱠᱟ ᱳᱭᱮᱥᱴ ᱵᱮᱝᱜᱚᱞᱟᱜ ᱜᱚᱲᱚ ᱛᱮ ᱛᱤᱦᱤᱧ ᱚᱠᱟᱴᱟᱜ ᱱᱮᱥᱱᱟᱞ ᱞᱮᱵᱮᱞ ᱨᱮ ᱢᱤᱫᱴᱮᱱ ᱥᱮᱢᱤᱱᱟᱨ ᱠᱚ ᱦᱩᱭ ᱦᱚᱪᱚᱭᱮᱫ ᱠᱟᱱᱟ᱾ ᱟᱨ ᱥᱮᱢᱤᱱᱟᱨ ᱨᱮᱭᱟᱜ ᱵᱤᱥᱚᱭ ᱫᱚ ᱦᱩᱭᱩᱜ ᱠᱟᱱᱟ ᱡᱮ ᱚᱞᱪᱤᱠᱤ ᱞᱤᱯᱤ ᱨᱮᱭᱟᱜ 100 ᱥᱮᱨᱢᱟ᱾ ᱛᱚ ᱱᱚᱣᱟ 100 ᱥᱮᱨᱢᱟ ᱨᱮ ᱤᱧ ᱱᱚᱣᱟ ᱚᱞᱪᱤᱠᱤ ᱞᱤᱯᱤ ᱪᱮᱫ ᱮ ᱧᱟᱢ, ᱚᱞᱪᱤᱠᱤ ᱞᱤᱯᱤ ᱞᱮᱠᱟᱛᱮ ᱟᱵᱚ ᱦᱚᱲ ᱦᱚᱯᱚᱱ ᱪᱮᱫ ᱵᱚᱱ ᱧᱟᱢ ᱠᱮᱫᱟ, ᱛᱤᱱᱟᱹᱜ ᱞᱟᱦᱟ ᱠᱟᱱᱟ, ᱟᱨ ᱱᱚᱣᱟ ᱨᱮᱭᱟᱜ ᱫᱟᱨᱟᱭ ᱠᱟᱱ ᱫᱤᱱ ᱨᱮ ᱪᱮᱫ ᱦᱩᱭ ᱫᱟᱲᱮ ᱠᱚᱜᱼᱟ, ᱥᱮ ᱛᱮᱦᱮᱧ ᱱᱚᱣᱟ ᱫᱷᱟᱹᱨᱛᱤ ᱡᱟᱠᱟᱛ ᱨᱮ ᱛᱮᱦᱮᱧ ᱟᱵᱚᱣᱟᱜ ᱱᱚᱣᱟ ᱥᱟᱱᱛᱟᱞᱤ ᱯᱟᱹᱨᱥᱤ ᱚᱞᱪᱤᱠᱤ ᱞᱤᱯᱤ ᱫᱟᱨᱟᱭ ᱛᱮ ᱪᱮᱫ ᱞᱮᱠᱟᱛᱮ ᱞᱟᱦᱟ ᱠᱚᱜ ᱛᱟᱵᱚᱱᱟ, ᱱᱚᱣᱟ ᱠᱚ ᱵᱤᱥᱚᱭ ᱪᱮᱛᱟᱱ ᱨᱮ ᱛᱮᱦᱮᱧ ᱱᱚᱰᱮ ᱜᱟᱞᱚᱪ ᱦᱩᱭᱩᱜ ᱠᱟᱱᱟ᱾ ᱟᱨ ᱱᱚᱣᱟ ᱜᱟᱞᱚᱪ ᱨᱮ ᱜᱟᱞᱚᱪᱤᱭᱟᱹ ᱞᱮᱠᱟᱛᱮ ᱟᱞᱮ ᱦᱚᱸᱞᱮ ᱱᱮᱣᱛᱟ ᱦᱚᱪᱚ ᱞᱮᱱᱟ᱾ ᱛᱚ ᱟᱞᱮᱭᱟᱜ ᱦᱚᱸ ᱛᱮᱦᱮᱧ ᱱᱚᱣᱟ ᱜᱟᱞᱚᱪ ᱨᱮ ᱛᱮᱦᱮᱧ ᱟᱥᱟᱢ ᱯᱚᱱᱚᱛ ᱥᱮᱱ ᱠᱷᱚᱱ ᱛᱮᱦᱮᱧ ᱟᱥᱟᱢ ᱨᱮᱭᱟᱜ ᱚᱠᱟᱴᱟᱜ ᱥᱛᱷᱤᱛᱤ ᱠᱟᱱᱟ ᱚᱞᱪᱤᱠᱤ ᱥᱠᱨᱤᱯᱴ ᱨᱮᱭᱟᱜ, ᱛᱚ ᱚᱱᱟ ᱵᱤᱥᱚᱭ ᱛᱮ ᱛᱮᱦᱮᱧ ᱟᱞᱮ ᱞᱮ ᱟᱞᱮᱭᱟᱜ ᱜᱟᱞᱚᱪ ᱨᱮᱞᱮ ᱜᱟᱞᱚᱪ ᱵᱟᱲᱟ ᱠᱮᱫᱟ᱾ ᱵᱤᱥᱮᱥ ᱜᱚᱝᱠᱮ ᱠᱟᱭᱛᱮ ᱦᱟᱸᱜ ᱱᱚᱰᱮ ᱳᱭᱮᱥᱴ ᱵᱮᱝᱜᱚᱞ ᱨᱮ ᱧᱮᱞ ᱠᱟᱱᱟ, ᱵᱤᱵᱷᱤᱱᱱᱚ ᱡᱟᱭᱜᱟ ᱨᱮ ᱡᱮᱢᱚᱱ ᱠᱚᱞᱮᱡᱽ ᱤᱭᱩᱱᱤᱵᱷᱟᱨᱥᱤᱴᱤ ᱠᱚᱨᱮ ᱥᱮ ᱯᱨᱟᱭᱢᱟᱨᱤ ᱞᱮᱵᱮᱞ ᱨᱮᱦᱚᱸ ᱠᱤᱱᱛᱩ ᱯᱟᱲᱦᱟᱣ ᱪᱟᱹᱞᱩ ᱠᱟᱱᱟ᱾ ᱚᱱᱠᱟᱜᱮ ᱩᱲᱤᱥᱥᱟ ᱨᱮᱦᱚᱸ ᱮᱦᱚᱵ ᱠᱟᱱᱟ, ᱡᱷᱟᱲᱠᱷᱚᱸᱰ ᱨᱮᱦᱚᱸ ᱮᱦᱚᱵ ᱠᱟᱱᱟ᱾ ᱟᱥᱟᱢ ᱨᱮᱱᱟᱜ ᱯᱚᱨᱤᱥᱛᱷᱤᱛᱤ ᱪᱮᱫ ᱞᱮᱠᱟ ᱦᱮᱱᱟᱜ ᱟᱠᱟᱫᱟ? ᱛᱚ ᱟᱥᱟᱢ ᱨᱮᱦᱚᱸ ᱥᱟᱵ ᱢᱮ, ᱥᱩᱨ ᱫᱤᱱ ᱨᱮᱜᱮ, ᱟᱭᱢᱟ ᱫᱤᱱ ᱠᱷᱚᱱ ᱜᱮ ᱫᱟᱹᱵᱤ ᱛᱟᱦᱮᱸ ᱠᱟᱱᱟ ᱡᱮ ᱟᱥᱟᱢ ᱨᱮ ᱥᱟᱱᱛᱟᱲᱤ ᱛᱮ ᱚᱞᱚᱜ ᱯᱟᱲᱦᱟᱜ ᱨᱮᱭᱟᱜ ᱫᱟᱣ ᱧᱟᱢ ᱞᱟᱹᱜᱤᱫ᱾ ᱛᱚ ᱚᱱᱟ ᱞᱮᱠᱟᱛᱮ ᱜᱚᱵᱷᱢᱮᱱᱴ ᱦᱚᱸ ᱥᱟᱵ ᱢᱮ ᱛᱮᱦᱮᱧ ᱱᱚᱣᱟ ᱨᱮᱭᱟᱜ ᱢᱤᱫᱴᱮᱱ ᱛᱮᱦᱮᱧ ᱫᱟᱣ ᱮ ᱮᱢᱟᱫ ᱞᱮᱭᱟ ᱟᱥᱟᱢ ᱯᱚᱱᱚᱛ ᱨᱮ᱾ ᱟᱨ ᱚᱱᱟ ᱦᱚᱸ ᱥᱟᱵ ᱢᱮ ᱟᱵᱚᱣᱟᱜ ᱚᱠᱟᱴᱟᱜ ᱟᱯᱱᱟᱨᱟᱜ ᱞᱤᱯᱤ ᱚᱞᱪᱤᱠᱤ ᱞᱤᱯᱤ ᱛᱮᱜᱮ ᱥᱟᱵ ᱢᱮ ᱪᱟᱞᱟᱣᱮᱱ 2023 ᱥᱟᱞ ᱨᱮᱭᱟᱜ 19 ᱢᱮ ᱦᱤᱞᱳᱜ ᱠᱮᱵᱤᱱᱮᱴ ᱨᱮᱠᱚ ᱯᱟᱥ ᱠᱮᱫᱟ ᱡᱮ ᱟᱥᱟᱢ ᱨᱮ ᱜᱤᱨᱟᱹᱵᱟᱹᱥᱤ ᱟᱠᱟᱱ ᱥᱟᱱᱛᱟᱞ ᱠᱚ ᱯᱨᱤ ᱯᱨᱟᱭᱢᱟᱨᱤ ᱠᱷᱚᱱ ᱯᱟᱲᱦᱟᱜ ᱞᱟᱹᱜᱤᱫ ᱩᱱᱠᱩ ᱫᱚ ᱥᱟᱵ ᱢᱮ ᱟᱠᱚᱣᱟᱜ ᱞᱤᱯᱤ ᱚᱞᱪᱤᱠᱤ ᱞᱤᱯᱤ ᱛᱮᱠᱚ ᱯᱟᱲᱦᱟᱣ ᱫᱟᱲᱮᱭᱟᱜᱼᱟ ᱥᱟᱱᱛᱟᱞᱤ᱾ ᱟᱨ ᱚᱱᱟ ᱞᱮᱠᱟ ᱛᱮᱜᱮ ᱢᱤᱫ ᱥᱮᱨᱢᱟ ᱛᱟᱭᱱᱚᱢ ᱚᱠᱟᱴᱟᱜ ᱮᱥᱮᱢᱵᱞᱤ ᱨᱮᱭᱟᱜ ᱤᱭᱟᱹ ᱦᱩᱭᱱᱟ, ᱚᱸᱰᱮ ᱡᱮᱱᱚ ᱵᱤᱫᱷᱟᱱ ᱥᱚᱵᱷᱟ ᱨᱮ ᱚᱫᱷᱤᱵᱮᱥᱚᱱ ᱦᱩᱭᱱᱟ᱾ ᱟᱨ ᱚᱱᱟ ᱚᱫᱷᱤᱵᱮᱥᱚᱱ ᱨᱮ 2024 ᱨᱮᱭᱟᱜ 29 ᱟᱜᱚᱥᱴ ᱦᱤᱞᱳᱜ ᱢᱤᱫᱴᱮᱱ ᱵᱤᱞ ᱠᱚ ᱟᱹᱜᱩ ᱠᱮᱫᱟ᱾ ᱟᱨ ᱚᱱᱟ ᱵᱤᱞ ᱦᱚᱸ ᱤᱱᱟᱹ ᱦᱤᱞᱳᱜ ᱚᱸᱰᱮ ᱯᱟᱨᱤᱛ ᱮᱱᱟ᱾ ᱟᱨ ᱯᱟᱨᱤᱛ ᱞᱮᱠᱟᱛᱮ ᱥᱟᱢᱱᱮ ᱱᱤᱛᱚᱜ ᱫᱚ ᱟᱭᱤᱱ ᱞᱮᱠᱟ ᱦᱩᱭᱱᱟ ᱡᱮ ᱟᱥᱟᱢ ᱨᱮᱱ ᱜᱤᱨᱟᱹᱵᱟᱹᱥᱤ ᱠᱟᱱ ᱥᱟᱱᱛᱟᱲ ᱠᱚᱫᱚ ᱯᱨᱤ ᱯᱨᱟᱭᱢᱟᱨᱤ ᱠᱷᱚᱱ ᱟᱠᱚᱣᱟᱜ ᱯᱟᱹᱨᱥᱤ ᱥᱟᱱᱛᱟᱞᱤ ᱯᱟᱹᱨᱥᱤ ᱛᱮ ᱚᱞᱪᱤᱠᱤ ᱥᱠᱨᱤᱯᱴ ᱛᱮᱠᱚ ᱯᱟᱲᱦᱟᱣ ᱫᱟᱲᱮᱭᱟᱜᱼᱟ᱾ ᱟᱨ ᱱᱚᱣᱟ ᱦᱚᱸ 2025 ᱠᱷᱚᱱ ᱱᱚᱣᱟ ᱫᱚ ᱤᱢᱯᱞᱤᱢᱮᱱᱴ ᱨᱮᱭᱟᱜ ᱠᱟᱛᱷᱟ ᱛᱟᱦᱮᱸ ᱠᱟᱱᱟ, ᱮᱦᱚᱵ ᱨᱮᱭᱟᱜ ᱠᱟᱛᱷᱟ ᱛᱟᱦᱮᱸ ᱠᱟᱱᱟ, ᱚᱠᱟᱴᱟᱜ ᱱᱟᱣᱟ ᱮᱰᱩᱠᱮᱥᱚᱱ ᱥᱮᱥᱚᱱ ᱠᱟᱱᱟ 2025 ᱨᱮᱭᱟᱜ ᱮᱯᱨᱤᱞ ᱠᱷᱚᱱ᱾ ᱛᱚ ᱮᱯᱨᱤᱞ ᱨᱮ ᱱᱚᱣᱟ ᱦᱚᱭᱛᱳ ᱢᱤᱫ ᱵᱟᱨ ᱠᱟᱹᱢᱤ ᱦᱚᱛᱮ ᱛᱮ ᱴᱮᱠᱱᱤᱠᱮᱞ ᱯᱨᱚᱵᱞᱮᱢ ᱞᱮᱠᱟᱛᱮ ᱱᱚᱣᱟ ᱵᱟᱝ ᱮᱛᱚᱦᱚᱵ ᱠᱟᱱᱟ᱾ ᱮᱱᱦᱚᱸ ᱯᱩᱛᱷᱤ ᱨᱮᱭᱟᱜ ᱚᱠᱟᱴᱟᱜ ᱠᱟᱹᱢᱤ ᱛᱟᱦᱮᱸ ᱠᱟᱱᱟ, ᱥᱮ ᱯᱨᱤ ᱯᱨᱟᱭᱢᱟᱨᱤ ᱨᱮᱭᱟᱜ ᱯᱩᱛᱷᱤ ᱠᱚ ᱚᱞᱨᱮᱰᱤ ᱵᱮᱱᱟᱣ ᱪᱩᱠᱟᱣᱱᱟ᱾ SCERT ᱠᱷᱚᱱ ᱚᱠᱟᱴᱟᱜ ᱢᱤᱫᱴᱮᱱ ᱜᱟᱭᱤᱰᱞᱟᱭᱤᱱ ᱛᱟᱦᱮᱸ ᱠᱟᱱᱟ, ᱜᱟᱭᱤᱰᱞᱟᱭᱤᱱ ᱞᱮᱠᱟᱛᱮ ᱛᱮᱦᱮᱧ ᱮᱰᱩᱠᱮᱥᱚᱱ ᱰᱤᱯᱟᱨᱴᱢᱮᱱᱴ, ᱟᱥᱟᱢ ᱜᱚᱵᱷᱚᱨᱱᱢᱮᱱᱴ ᱨᱮ ᱚᱠᱟᱴᱟᱜ ᱮᱞᱤᱢᱮᱱᱴᱟᱨᱤ ᱮᱰᱩᱠᱮᱥᱚᱱ ᱰᱤᱯᱟᱨᱴᱢᱮᱱᱴ ᱨᱮᱱ ᱦᱚᱛᱮ ᱛᱮ ᱩᱱᱠᱩᱣᱟᱜ ᱜᱚᱲᱚ ᱞᱮᱠᱟᱛᱮ ᱛᱮᱦᱮᱧ ᱚᱞᱪᱤᱠᱤ ᱥᱠᱨᱤᱯᱴ ᱛᱮ ᱯᱨᱤ ᱯᱨᱟᱭᱢᱟᱨᱤ ᱨᱮᱭᱟᱜ ᱵᱩᱠ, ᱢᱟᱱᱮ ᱠᱤᱛᱟᱵ ᱦᱚᱸ ᱵᱮᱱᱟᱣ ᱛᱮᱭᱟᱨ ᱦᱩᱭᱱᱟ᱾ ᱟᱨ ᱱᱤᱛᱚᱜ ᱤᱭᱟᱹ ᱫᱚ ᱵᱟᱹᱠᱤ ᱢᱮᱱᱟᱜᱼᱟ ᱡᱮ ᱥᱟᱱᱛᱟᱞᱤ ᱢᱟᱪᱮᱫ ᱵᱟᱦᱟᱞ ᱦᱚᱪᱚ ᱠᱚ᱾ ᱟᱨ ᱛᱮᱦᱮᱧ 337 ᱴᱤ, ᱢᱟᱱᱮ 337 ᱴᱤ ᱥᱠᱩᱞ ᱨᱮ ᱛᱮᱦᱮᱧ ᱯᱨᱤ ᱯᱨᱟᱭᱢᱟᱨᱤ ᱠᱷᱚᱱ ᱯᱟᱲᱦᱟᱜ ᱞᱟᱹᱜᱤᱫ ᱫᱟᱹᱵᱤ ᱥᱟᱠᱟᱢ ᱪᱟᱞ ᱠᱟᱱᱟ ᱜᱚᱵᱷᱢᱮᱱᱴ ᱴᱷᱮᱱ ᱡᱮ ᱚᱱᱟ 337 ᱴᱤ ᱥᱠᱩᱞ ᱨᱮ ᱡᱟᱛᱮ ᱥᱟᱱᱛᱟᱞᱤ ᱯᱟᱹᱨᱥᱤ ᱛᱮ ᱯᱟᱲᱦᱟᱜ ᱨᱮ ᱩᱱᱠᱩ ᱠᱚ ᱥᱩᱵᱤᱫᱷᱟ ᱠᱚ ᱧᱟᱢ᱾ ᱟᱪᱪᱷᱟ ᱜᱚᱢᱠᱮ, ᱦᱟᱸᱜ ᱱᱚᱰᱮ ᱟᱨ ᱢᱤᱫᱴᱮᱱ ᱠᱷᱚᱵᱚᱨ ᱦᱤᱡᱩᱜ ᱠᱟᱱᱟ ᱱᱮᱜᱮᱴᱤᱵᱷᱞᱤ, ᱚᱱᱟ ᱡᱟᱦᱟᱸ ᱫᱚ ᱦᱟᱸᱜ ᱠᱤᱪᱷᱩ ᱜᱟᱱ ᱦᱚᱲ ᱚᱱᱟ ᱚᱞᱪᱤᱠᱤ ᱞᱤᱯᱤ ᱛᱮ ᱯᱟᱲᱦᱟᱜ ᱞᱟᱹᱜᱤᱫ ᱠᱚ ᱵᱤᱨᱳᱫᱷ ᱮᱫᱟ᱾ ᱛᱟᱦᱞᱮ ᱩᱱᱠᱩ ᱦᱚᱲ ᱴᱷᱮᱱ ᱡᱟᱦᱟᱸ ᱠᱚ ᱤᱭᱟᱹ ᱞᱮ ᱦᱟᱭ ᱠᱳᱨᱴ ᱞᱮ, ᱚᱱᱟ ᱦᱟᱭ ᱠᱳᱨᱴ ᱮ ᱠᱷᱟᱨᱤᱡ ᱠᱮᱫ ᱛᱟᱠᱚᱣᱟ ᱚᱱᱟ ᱠᱮᱥ ᱫᱚ, ᱥᱮ ᱪᱟᱞᱟᱜ ᱠᱟᱱ ᱜᱮᱭᱟ? ᱦᱟᱭ ᱠᱳᱨᱴ ᱨᱮ ᱚᱠᱟᱴᱟᱜ ᱠᱚ ᱛᱮᱦᱮᱧ ᱟᱥᱟᱢ ᱥᱟᱱᱛᱟᱞᱤ ᱥᱟᱦᱤᱛᱛᱚ ᱥᱚᱵᱷᱟ ᱢᱤᱫᱴᱮᱱ ᱜᱨᱩᱯ, ᱡᱚᱛᱚ ᱫᱚ ᱵᱟᱝ, ᱡᱚᱛᱚ ᱠᱟᱹᱢᱤᱭᱟᱹ ᱫᱚ ᱵᱟᱝ, ᱠᱚᱭᱮᱠ ᱦᱚᱲ ᱫᱚ ᱦᱚᱭᱛᱳ ᱪᱮᱫ ᱞᱮᱠᱟᱱᱟᱜ ᱦᱩᱫᱤᱥ ᱠᱟᱛᱮ ᱩᱱᱠᱩ ᱦᱟᱭ ᱠᱳᱨᱴ ᱨᱮᱠᱚ ᱠᱮᱥ ᱞᱮᱫᱟ᱾ ᱟᱨ ᱠᱮᱥ ᱨᱮᱭᱟᱜ ᱱᱤᱛ ᱦᱟᱹᱵᱤᱡ ᱟᱹᱣᱨᱤ ᱠᱷᱟᱨᱤᱡᱚᱜᱼᱟ᱾ ᱦᱚᱭᱛᱳ ᱚᱱᱟ ᱠᱷᱩᱵ ᱠᱚᱢ ᱫᱤᱱ ᱵᱷᱤᱛᱤᱨ ᱛᱮᱜᱮ ᱠᱷᱟᱨᱤᱡᱚᱜᱼᱟ᱾ ᱪᱮᱫᱟᱜ ᱥᱮ ᱢᱤᱫᱴᱮᱱ ᱜᱚᱵᱷᱢᱮᱱᱴᱟᱜ ᱰᱤᱥᱤᱥᱚᱱ ᱵᱤᱨᱩᱫᱽ ᱨᱮ ᱢᱤᱫᱴᱮᱱ ᱟᱭᱤᱱ ᱵᱮᱱᱟᱣ ᱛᱟᱭᱱᱚᱢ, ᱚᱱᱟ ᱟᱭᱤᱱ ᱵᱤᱨᱩᱫᱽ ᱨᱮ ᱡᱩᱫᱤ ᱡᱟᱦᱟᱸᱭ ᱠᱚ ᱤᱭᱟᱹ, ᱚᱱᱟ ᱫᱚ ᱥᱚᱵ ᱵᱟᱝ ᱴᱤᱠᱟᱹᱜᱼᱟ᱾ ᱟᱨ ᱪᱮᱫᱟᱜ ᱥᱮ ᱛᱮᱦᱮᱧ ᱟᱥᱟᱢ ᱨᱮᱱ 95% ᱦᱚᱲ ᱦᱚᱯᱚᱱ ᱜᱮ ᱛᱮᱦᱮᱧ ᱚᱞᱪᱤᱠᱤ ᱥᱠᱨᱤᱯᱴ ᱛᱮ ᱯᱟᱲᱦᱟᱜ ᱞᱟᱹᱜᱤᱫ ᱟᱠᱚᱣᱟᱜ ᱤᱭᱟᱹ ᱠᱚ ᱨᱚᱲᱮᱫ ᱠᱟᱱᱟ ᱠᱚ᱾ ᱟᱨ ᱚᱱᱟ ᱞᱮᱠᱟᱛᱮ ᱛᱮᱦᱮᱧ ᱛᱤᱱᱟᱹᱜ ᱟᱥᱟᱢ ᱨᱮᱱ ᱥᱟᱶᱛᱟ ᱠᱚ ᱢᱮᱱᱟᱜ, ᱛᱮᱦᱮᱧ ᱚᱞ ᱥᱟᱱᱛᱟᱞᱤ ᱥᱴᱩᱰᱮᱱᱴ ᱦᱩᱭᱩᱜ, ᱟᱨ ᱥᱟᱱᱛᱟᱞᱤ ᱥᱟᱦᱤᱛᱛᱚ ᱯᱚᱨᱤᱥᱚᱫ ᱦᱩᱭᱩᱜ, ᱢᱟᱹᱡᱷᱤ ᱢᱚᱱᱰᱚᱞ ᱜᱮ ᱦᱩᱭᱩᱜ, ᱥᱮ ᱤᱱᱠᱟᱹ ᱛᱤᱱᱟᱹᱜ ᱥᱟᱶᱛᱟ ᱠᱚ ᱢᱮᱱᱟᱜᱼᱟ, ᱜᱟᱶᱛᱟ ᱠᱚ ᱢᱮᱱᱟᱜᱼᱟ, ᱡᱚᱛᱚ ᱜᱟᱶᱛᱟ ᱜᱮ ᱚᱞᱪᱤᱠᱤ ᱞᱤᱯᱤ ᱛᱮ ᱟᱨ ᱟᱠᱚᱣᱟᱜ ᱜᱚ ᱯᱟᱹᱨᱥᱤ ᱯᱟᱲᱦᱟᱜ ᱨᱮᱭᱟᱜ ᱩᱱᱠᱩ ᱥᱚᱨᱠᱟᱨ ᱴᱷᱮᱱ ᱠᱚ ᱫᱟᱹᱵᱤ ᱥᱟᱠᱟᱢ ᱠᱚ ᱮᱢ ᱟᱹᱜᱩ ᱠᱮᱫᱟ᱾ ᱟᱨ ᱚᱱᱟ ᱠᱚ ᱫᱟᱨᱟᱭ ᱛᱮᱜᱮ ᱥᱟᱵ ᱢᱮ ᱜᱚᱵᱷᱢᱮᱱᱴ ᱦᱚᱸ ᱟᱡ ᱛᱮᱦᱮᱧ ᱠᱮᱵᱤᱱᱮᱴ ᱨᱮ ᱯᱟᱥ ᱠᱟᱛᱮ, ᱛᱮᱦᱮᱧ ᱵᱤᱞ ᱟᱹᱜᱩ ᱠᱟᱛᱮ, ᱵᱤᱞ ᱦᱚᱸᱭ ᱟᱭᱤᱱ ᱨᱮ ᱵᱤᱞ ᱦᱚᱸ ᱯᱟᱥ ᱠᱟᱛᱮ ᱥᱟᱵ ᱢᱮ ᱛᱮᱦᱮᱧ ᱥᱟᱱᱛᱟᱞᱤ ᱯᱟᱹᱨᱥᱤ ᱯᱨᱤ ᱯᱨᱟᱭᱢᱟᱨᱤ ᱠᱷᱚᱱ ᱮᱦᱚᱵ ᱨᱮᱭᱟᱜ ᱟᱡ ᱱᱚᱣᱟ ᱰᱤᱥᱤᱡᱚᱱ ᱮ ᱦᱟᱛᱟᱣ ᱠᱟᱫᱟ᱾ ᱛᱚ ᱚᱸᱰᱮ ᱠᱷᱚᱱ ᱜᱮ ᱧᱮᱞᱚᱜᱚᱜ ᱠᱟᱱᱟ ᱡᱮ ᱥᱚᱨᱠᱟᱨ ᱢᱟ ᱱᱚᱣᱟ ᱨᱮ ᱵᱟᱭ ᱪᱮᱧᱡᱟ᱾ ᱟᱨ ᱟᱞᱮ ᱦᱚᱸ ᱠᱷᱚᱡᱚᱜ ᱠᱟᱱᱟᱞᱮ ᱡᱮ ᱱᱚᱣᱟ ᱚᱠᱟᱴᱟᱜ ᱥᱚᱨᱠᱟᱨ ᱮ ᱤᱭᱟᱹ ᱠᱟᱫᱟ, ᱵᱤᱞ ᱮ ᱯᱟᱥ ᱠᱟᱫᱟ, ᱚᱱᱟ ᱵᱤᱞ ᱡᱮᱢᱚᱱ ᱟᱞᱚᱢ ᱤᱭᱟᱹᱜ ᱢᱟ, ᱦᱟᱱᱛᱮ ᱱᱟᱛᱮᱜ ᱢᱟ᱾ ᱟᱨ ᱟᱞᱮ ᱦᱚᱸ ᱟᱭᱢᱟ ᱫᱤᱱ ᱠᱷᱚᱱ ᱫᱟᱹᱵᱤ ᱟᱹᱜᱩ ᱠᱟᱫᱟ, ᱫᱟᱹᱵᱤ ᱥᱟᱠᱟᱢ ᱞᱮ ᱮᱢ ᱟᱹᱜᱩ ᱠᱮᱫᱟ ᱜᱚᱵᱷᱢᱮᱱᱴ ᱴᱷᱮᱱ ᱡᱮ ᱥᱟᱱᱛᱟᱲᱤ ᱟᱠᱚᱣᱟᱜ ᱯᱟᱹᱨᱥᱤ ᱢᱮᱱᱟᱜ ᱛᱟᱠᱚᱣᱟ, ᱟᱠᱚᱣᱟᱜ ᱯᱟᱹᱨᱥᱤ ᱞᱮᱠᱟᱛᱮ ᱟᱠᱚᱣᱟᱜ ᱞᱤᱯᱤ ᱦᱚᱸ ᱢᱮᱱᱟᱜ ᱛᱟᱠᱚᱣᱟ, ᱚᱞᱪᱤᱠᱤ ᱞᱤᱯᱤ ᱠᱟᱱᱟ᱾ ᱟᱨ ᱛᱮᱦᱮᱧ ᱚᱱᱟ ᱫᱷᱟᱹᱨᱛᱤ ᱡᱟᱠᱟᱛ ᱨᱮᱱ ᱦᱚᱲ ᱠᱚ ᱵᱟᱲᱟᱭ ᱜᱮᱭᱟ᱾ ᱟᱨ ᱫᱷᱟᱹᱨᱛᱤ ᱡᱟᱠᱟᱛ ᱨᱮᱱ ᱦᱚᱲ ᱠᱚ ᱡᱩᱫᱤ ᱢᱤᱫ ᱵᱟᱵᱮᱨ ᱛᱮ ᱛᱚᱞ ᱠᱚ ᱞᱟᱹᱜᱤᱫ ᱥᱮ ᱡᱩᱢᱤᱫ ᱠᱚ ᱞᱟᱹᱜᱤᱫ ᱠᱷᱟᱱ ᱢᱤᱫᱴᱮᱡ ᱜᱮ ᱩᱯᱟᱭ ᱢᱮᱱᱟᱜᱼᱟ ᱥᱟᱱᱛᱟᱲ ᱠᱚ ᱛᱮᱦᱮᱧ ᱜᱚᱴᱟ ᱫᱷᱟᱹᱨᱛᱤ ᱡᱟᱠᱟᱛ ᱨᱮ, ᱛᱮᱦᱮᱧ ᱱᱮᱯᱟᱞ ᱨᱮ ᱦᱩᱭᱩᱜ ᱵᱟᱝ ᱫᱚ ᱛᱮᱦᱮᱧ ᱵᱟᱝᱞᱟᱫᱮᱥ ᱨᱮᱜᱮ ᱵᱟᱝ ᱫᱚ ᱛᱮᱦᱮᱧ ᱵᱷᱟᱨᱚᱛ ᱨᱮᱜᱮ ᱦᱩᱭᱩᱜ, ᱡᱚᱛᱚ ᱠᱚ ᱢᱤᱫ ᱞᱤᱯᱤ ᱟᱨ ᱢᱤᱫ ᱯᱟᱹᱨᱥᱤ ᱛᱮ ᱩᱱᱠᱩ ᱡᱚᱛᱚ ᱠᱚ ᱡᱩᱢᱤᱫ ᱫᱟᱲᱮᱭᱟᱜᱼᱟ᱾ ᱟᱨ ᱚᱱᱟ ᱢᱩᱞ ᱢᱚᱱᱛᱨᱚ ᱞᱟᱹᱭ ᱠᱟᱛᱮ ᱜᱮ ᱛᱮᱦᱮᱧ ᱥᱟᱢᱱᱮ ᱜᱚᱴᱟ ᱟᱥᱟᱢ ᱨᱮᱦᱚᱸ ᱛᱮᱦᱮᱧ ᱱᱚᱣᱟ ᱨᱮᱭᱟᱜ ᱢᱤᱫᱴᱮᱡ ᱯᱨᱚᱪᱟᱨ ᱥᱮ ᱯᱟᱥᱱᱟᱣ ᱦᱚᱸ ᱪᱟᱞᱟᱜ ᱠᱟᱱ ᱜᱮᱭᱟ᱾ ᱟᱨ ᱠᱷᱩᱵ ᱠᱚᱢ ᱱᱚᱣᱟ ᱚᱠᱟᱴᱟᱜ ᱛᱮᱦᱮᱧ ᱵᱤᱨᱳᱫᱷᱤ ᱞᱮᱠᱟᱛᱮ ᱠᱚ ᱠᱟᱹᱢᱤᱭᱮᱫ ᱠᱟᱱᱟ ᱛᱮᱦᱮᱧ ᱥᱟᱱᱛᱟᱲᱤ ᱥᱟᱦᱤᱛᱛᱚ ᱥᱚᱵᱷᱟ, ᱟᱥᱟᱢ ᱥᱟᱱᱛᱟᱲᱤ ᱥᱟᱦᱤᱛᱛᱚ ᱥᱚᱵᱷᱟ ᱨᱮ ᱠᱚᱭᱮᱠ ᱡᱚᱱ ᱦᱚᱲ, ᱡᱚᱛᱚ ᱫᱚ ᱵᱟᱝ, ᱛᱚ ᱩᱱᱠᱩ ᱦᱚᱸ ᱡᱮᱢᱚᱱ ᱟᱠᱚᱣᱟᱜ ᱚᱠᱟᱴᱟᱜ ᱦᱩᱫᱤᱥ ᱚᱱᱟ ᱵᱚᱫᱚᱞ ᱠᱟᱛᱮ ᱚᱠᱟᱴᱟᱜ ᱜᱚᱵᱷᱢᱮᱱᱴ ᱮ ᱵᱤᱞ ᱮ ᱯᱟᱥ ᱞᱮᱫᱟ, ᱚᱱᱟ ᱞᱮᱠᱟᱛᱮ ᱠᱚ ᱡᱮᱢᱚᱱ ᱠᱚ ᱥᱚᱦᱚᱡᱳᱜᱽ ᱢᱟ ᱟᱨ ᱟᱥᱟᱢ ᱨᱮ ᱡᱮᱢᱚᱱ ᱥᱟᱱᱛᱟᱲᱤ ᱯᱟᱹᱨᱥᱤ ᱛᱮ ᱚᱞᱪᱤᱠᱤ ᱥᱠᱨᱤᱯᱴ ᱛᱮᱠᱚ ᱚᱞᱚᱜ ᱯᱟᱲᱦᱟᱜ ᱨᱮᱭᱟᱜ ᱥᱮᱬᱟ ᱠᱚ ᱫᱟᱲᱮᱭᱟᱜ ᱢᱟ᱾ ᱟᱨ ᱚᱱᱟᱨᱮ ᱡᱮᱢᱚᱱ ᱡᱚᱛᱚ ᱠᱚ ᱜᱚᱲᱚ ᱥᱚᱯᱚᱦᱚᱫ ᱠᱚ ᱮᱢ ᱠᱟᱛᱮ ᱡᱟᱛᱮ ᱟᱨᱦᱚᱸ ᱦᱟᱨᱟ ᱵᱩᱨᱩ ᱫᱟᱲᱮᱭᱟᱜᱼᱟ ᱵᱚᱱ ᱥᱟᱱᱛᱟᱲᱤ ᱯᱟᱹᱨᱥᱤ᱾ ᱟᱪᱪᱷᱟ ᱜᱚᱢᱠᱮ, ᱦᱟᱸᱜ ᱱᱚᱰᱮ ᱟᱥᱟᱢ, ᱚᱱᱟ ᱟᱥᱟᱢ ᱨᱮ ᱛᱤᱱᱟᱹᱜ ᱯᱟᱨᱥᱮᱱᱴᱮᱡᱽ ᱦᱚᱲ ᱦᱮᱱᱟᱜ ᱯᱮᱭᱟ? ᱡᱮᱢᱚᱱ ᱫᱤᱠᱩ ᱠᱚ ᱦᱮᱱᱟᱜ ᱠᱚᱣᱟ, ᱦᱚᱲ ᱢᱮᱱᱟᱜ, ᱦᱚᱲ ᱢᱚᱫᱽᱫᱷᱮ ᱛᱤᱱᱟᱹᱜ ᱯᱟᱨᱥᱮᱱᱴᱮᱡᱽ ᱦᱮᱱᱟᱜ ᱯᱮᱭᱟ ᱦᱚᱲ ᱴᱳᱴᱟᱞ ᱟᱥᱟᱢ ᱨᱮ? ᱟᱨ ᱚᱠᱟ ᱠᱚ ᱡᱮᱞᱟ ᱨᱮ ᱡᱟᱹᱥᱛᱤ ᱢᱟᱱᱮ ᱥᱟᱱᱛᱟᱲ ᱦᱮᱱᱟᱜ ᱠᱚᱣᱟ? ᱟᱥᱟᱢ ᱨᱮ ᱟᱞᱮᱭᱟᱜ ᱞᱮᱠᱷᱟ ᱞᱮᱠᱟᱛᱮ ᱯᱨᱟᱭ 12 ᱞᱟᱠᱷ ᱥᱟᱱᱛᱟᱲ ᱢᱮᱱᱟᱜ ᱞᱮᱭᱟ ᱟᱥᱟᱢ ᱨᱮ᱾ ᱟᱪᱪᱷᱟ᱾ ᱦᱮᱸ, 12 ᱞᱟᱠᱷ ᱥᱟᱱᱛᱟᱲ ᱨᱮ ᱛᱚ ᱡᱚᱛᱚ ᱡᱮᱞᱟ ᱨᱮᱜᱮ, ᱵᱤᱥᱮᱥ ᱠᱟᱭᱛᱮ ᱠᱩᱠᱲᱟᱡᱷᱟᱨ ᱡᱮᱞᱟ ᱨᱮ ᱥᱟᱸᱜᱮ ᱢᱮᱱᱟᱜ ᱠᱚᱣᱟ᱾ ᱠᱩᱠᱲᱟᱡᱷᱟᱨ ᱛᱟᱭᱱᱚᱢ ᱪᱤᱨᱟᱝ, ᱪᱤᱨᱟᱝ ᱛᱟᱭᱱᱚᱢ ᱩᱫᱟᱞᱜᱩᱲᱤ, ᱩᱫᱟᱞᱜᱩᱲᱤ ᱛᱟᱭᱱᱚᱢ ᱥᱟᱢᱱᱮ ᱛᱟᱢᱩᱞᱯᱩᱨ ᱰᱤᱥᱴᱨᱤᱠᱴ ᱨᱮ ᱢᱮᱱᱟᱜ ᱠᱚᱣᱟ᱾ ᱛᱟᱢᱩᱞᱯᱩᱨ ᱰᱤᱥᱴᱨᱤᱠᱴ ᱠᱷᱚᱱ ᱥᱟᱢᱱᱮ ᱰᱤᱵᱽᱨᱩᱜᱚᱲ ᱰᱤᱥᱴᱨᱤᱠᱴ, ᱥᱳᱱᱤᱛᱯᱩᱨ, ᱵᱤᱥᱱᱟᱛᱷ ᱟᱨ ᱱᱟᱛᱮ ᱜᱳᱞᱟᱜᱷᱟᱴ, ᱥᱚᱨᱟᱭᱫᱮᱣ, ᱥᱤᱵᱥᱟᱜᱚᱨ, ᱟᱨ ᱱᱟᱛᱮ ᱫᱷᱮᱢᱟᱡᱤ, ᱞᱚᱠᱷᱤᱢᱯᱩᱨ, ᱡᱚᱛᱚ ᱡᱮᱞᱟ ᱨᱮᱜᱮ ᱥᱟᱱᱛᱟᱲ ᱢᱮᱱᱟᱜ ᱠᱚᱣᱟ᱾ ᱱᱟᱛᱮ ᱵᱚᱨᱟᱠ ᱵᱷᱮᱞᱤ ᱚᱠᱟᱴᱟᱜ ᱠᱚ ᱢᱮᱛᱟᱜ ᱠᱟᱱᱟ, ᱵᱚᱨᱟᱠ ᱵᱷᱮᱞᱤ ᱨᱮ ᱢᱮᱱᱟᱜ ᱠᱚᱣᱟ ᱠᱟᱥᱟᱲ, ᱦᱟᱭᱞᱟᱠᱟᱱᱫᱤ, ᱠᱚᱨᱤᱢᱜᱚᱸᱡᱽ, ᱚᱸᱰᱮ ᱦᱚᱸ ᱥᱟᱵ ᱢᱮ ᱞᱮᱠᱷᱟ ᱥᱩᱢᱩᱝ ᱫᱚ ᱦᱚᱲ ᱢᱮᱱᱟᱜ ᱠᱚᱜᱮᱭᱟ, ᱟᱨ ᱞᱮᱠᱷᱟ ᱥᱩᱢᱩᱝ ᱦᱚᱲ ᱢᱮᱱᱟᱜ ᱠᱚᱜᱮᱭᱟ᱾ ᱛᱚ ᱚᱱᱟ ᱛᱮᱜᱮ ᱟᱨ ᱴᱳᱴᱟᱞ ᱢᱮᱱ ᱞᱮᱠᱷᱟᱡ ᱫᱚ ᱥᱟᱵ ᱢᱮ ᱡᱚᱛᱚ ᱠᱚᱢ ᱵᱮᱥᱤ ᱠᱟᱛᱮ ᱦᱚᱸ ᱦᱚᱲ ᱢᱮᱱᱟᱜ ᱠᱚᱜᱮᱭᱟ ᱡᱚᱛᱚ ᱰᱤᱥᱴᱨᱤᱠᱴ ᱨᱮᱜᱮ᱾ ᱟᱨ ᱚᱱᱟ ᱞᱮᱠᱟᱛᱮ ᱥᱟᱵ ᱢᱮ ᱛᱮᱦᱮᱧ ᱡᱚᱛᱚ ᱰᱤᱥᱴᱨᱤᱠᱴ ᱨᱮᱱ ᱦᱚᱲ ᱜᱮᱠᱚ ᱢᱮᱱᱮᱫ ᱠᱟᱱᱟ ᱥᱟᱱᱛᱟᱲᱤ ᱛᱮ ᱟᱵᱚ ᱵᱚᱱ ᱯᱟᱲᱦᱟᱜᱼᱟ, ᱟᱨ ᱟᱵᱚᱣᱟᱜ ᱚᱠᱟᱴᱟᱜ ᱥᱠᱨᱤᱯᱴ ᱠᱟᱱᱟ, ᱚᱱᱟ ᱥᱠᱨᱤᱯᱴ ᱫᱚ ᱟᱵᱚᱣᱟᱜ ᱚᱞᱪᱤᱠᱤ, ᱚᱱᱟ ᱛᱮᱜᱮ ᱵᱚᱱ ᱯᱟᱲᱦᱟᱜ ᱢᱟ᱾ ᱟᱨ ᱚᱱᱟᱜᱮ ᱡᱚᱛᱚ ᱠᱚ ᱦᱮᱸ ᱥᱟᱹᱨᱤ ᱠᱮᱫᱟ᱾ ᱟᱨ ᱛᱮᱦᱮᱧ ᱚᱱᱟ ᱠᱷᱚᱵᱚᱨ ᱧᱟᱢ ᱠᱟᱛᱮ ᱡᱚᱛᱚ ᱜᱮᱠᱚ ᱨᱟᱹᱥᱠᱟᱹ ᱨᱮᱜᱮ ᱢᱮᱱᱟᱜ ᱠᱚᱣᱟ᱾ ᱟᱨ ᱚᱱᱟ ᱞᱮᱠᱟ ᱛᱮᱜᱮ ᱥᱟᱵ ᱢᱮ ᱛᱮᱦᱮᱧ ᱡᱚᱛᱚ ᱰᱤᱥᱴᱨᱤᱠᱴ ᱤᱭᱟᱹ ᱨᱮᱜᱮ, ᱛᱮᱦᱮᱧ ᱥᱟᱵ ᱢᱮ ᱡᱚᱛᱚ ᱰᱤᱥᱴᱨᱤᱠᱴ ᱨᱮᱜᱮ ᱢᱤᱫᱴᱮᱱ ᱢᱤᱫᱴᱮᱱ ᱥᱮᱱᱴᱟᱨ ᱠᱚ ᱠᱷᱩᱞᱟᱹᱣ ᱠᱟᱫᱟ᱾ ᱟᱨ ᱚᱱᱟ ᱥᱮᱱᱴᱟᱨ ᱞᱮᱠᱟᱛᱮ ᱡᱟᱛᱮ ᱟᱵᱚᱨᱮᱱ ᱦᱚᱲ ᱛᱮᱜᱮ ᱚᱠᱚᱭ ᱚᱞᱪᱤᱠᱤ ᱚᱠᱚᱭ ᱵᱟᱠᱚ ᱵᱟᱲᱟᱭ ᱠᱟᱱᱟ, ᱩᱱᱠᱩ ᱚᱞᱪᱤᱠᱤ ᱪᱮᱫ ᱠᱟᱛᱮ ᱡᱮᱢᱚᱱ ᱟᱠᱚ ᱢᱟᱪᱮᱫ ᱠᱚ ᱦᱩᱭ ᱫᱟᱲᱮᱭᱟᱜᱼᱟ, ᱥᱮ ᱥᱚᱨᱠᱟᱨ ᱦᱚᱸ ᱡᱮᱢᱚᱱ ᱩᱱᱠᱩ ᱚᱠᱟᱴᱟᱜ ᱰᱤᱯᱞᱳᱢᱟ ᱞᱟᱹᱜᱤᱫ, ᱟᱨ ᱰᱤᱯᱞᱳᱢᱟ ᱚᱠᱟᱴᱟᱜ ᱢᱤᱫᱴᱮᱱ ᱵᱤᱰᱟᱹᱣ ᱦᱩᱭᱩᱜᱼᱟ, ᱚᱱᱟ ᱰᱤᱯᱞᱳᱢᱟ ᱵᱤᱰᱟᱹᱣ ᱦᱚᱸ ᱥᱟᱵ ᱢᱮ ᱜᱚᱵᱷᱢᱮᱱᱴ ᱦᱚᱛᱮ ᱛᱮ ᱦᱚᱭᱛᱳ ᱰᱤᱯᱞᱳᱢᱟ ᱵᱤᱰᱟᱹᱣ ᱦᱟᱛᱟᱣ ᱠᱟᱛᱮ ᱩᱱᱠᱩ ᱢᱟᱪᱮᱫ ᱵᱟᱦᱟᱞ ᱦᱚᱪᱚ ᱠᱚᱣᱟ᱾ ᱛᱚ ᱚᱱᱟ ᱠᱷᱩᱵ ᱥᱚᱢᱵᱷᱚᱵ ᱥᱩᱨ ᱫᱤᱱ ᱨᱮᱜᱮ ᱦᱩᱭᱩᱜ ᱨᱮᱭᱟᱜ ᱢᱤᱫᱴᱮᱱ ᱪᱟᱱᱥ ᱢᱮᱱᱟᱜᱼᱟ᱾ ᱟᱨ ᱮᱱᱠᱷᱟᱱ ᱥᱟᱵ ᱢᱮ ᱚᱱᱟ ᱠᱚ ᱠᱟᱹᱢᱤ ᱟᱯᱱᱟᱨ ᱥᱮᱱ ᱠᱷᱚᱱ ᱜᱮ, ᱛᱮᱦᱮᱧ ᱥᱟᱵ ᱢᱮ ᱥᱟᱱᱛᱟᱲᱤ ᱥᱟᱦᱤᱛᱛᱚ ᱯᱚᱨᱤᱥᱚᱫᱽ ᱜᱮ ᱦᱩᱭᱩᱜ, ᱟᱨ ᱮᱴᱟᱜ ᱮᱴᱟᱜ ᱜᱟᱶᱛᱟ ᱛᱮ ᱚᱞ ᱥᱟᱱᱛᱟᱲ ᱥᱴᱩᱰᱮᱱᱴ ᱠᱚᱜᱮ ᱦᱩᱭᱩᱜ, ᱡᱚᱛᱚ ᱜᱟᱶᱛᱟ ᱦᱚᱛᱮ ᱛᱮᱜᱮ ᱢᱤᱞᱟᱹᱣ ᱠᱟᱛᱮ ᱢᱤᱢᱤᱫ ᱰᱤᱥᱴᱨᱤᱠᱴ ᱨᱮ ᱢᱤᱫᱴᱮᱱ ᱵᱟᱨᱭᱟ ᱯᱮᱭᱟ ᱠᱟᱛᱮ ᱤᱱᱠᱟᱹ ᱜᱮ ᱤᱱᱠᱟᱱᱟᱜ ᱠᱳᱪᱤᱝ ᱥᱮᱱᱴᱟᱨ ᱠᱚ ᱠᱷᱩᱞᱟᱹᱣ ᱠᱟᱱᱟ ᱚᱞᱪᱤᱠᱤ ᱟᱹᱠᱤᱞ ᱞᱟᱹᱜᱤᱫ᱾ ᱟᱨ ᱚᱱᱟ ᱦᱚᱛᱮ ᱛᱮ ᱛᱮᱦᱮᱧ ᱚᱞᱪᱤᱠᱤ ᱦᱟᱨᱟ ᱵᱩᱨᱩ ᱞᱟᱹᱜᱤᱫ ᱢᱟᱱᱮ ᱡᱳᱨᱫᱟᱨ ᱢᱤᱫᱴᱮᱱ ᱚᱵᱷᱤᱡᱟᱱ ᱪᱟᱞᱟᱜ ᱠᱟᱱᱟ ᱟᱥᱟᱢ ᱨᱮᱦᱚᱸ᱾ ᱟᱪᱪᱷᱟ, ᱟᱥᱟᱢ ᱨᱮ ᱱᱚᱰᱮ ᱡᱮᱢᱚᱱ ᱦᱟᱸᱜ ᱱᱚᱰᱮ ᱟᱥᱮᱠᱟ ᱦᱮᱱᱟᱭ ᱠᱟᱫᱮᱭᱟ, ᱩᱱᱤ ᱢᱮᱱ ᱞᱤᱰ ᱨᱮ ᱦᱮᱱᱟᱭ ᱠᱟᱫᱮᱭᱟ ᱱᱤᱭᱟᱹ ᱚᱞᱪᱤᱠᱤ ᱯᱟᱥᱱᱟᱣ ᱨᱮ ᱥᱮ ᱚᱞᱪᱤᱠᱤ ᱚᱞᱚᱜ ᱯᱟᱲᱦᱟᱣ ᱪᱟᱹᱞᱩ ᱨᱮ᱾ ᱚᱱᱠᱟᱜᱮ ᱟᱨᱦᱚᱸ ᱮᱴᱟᱜ ᱮᱴᱟᱜ ᱥᱚᱝᱜᱚᱴᱷᱚᱱ ᱢᱮᱱᱟᱜ ᱠᱚᱣᱟ, ᱡᱮᱢᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱟᱨᱦᱚᱸ ᱮᱴᱟᱜ ᱥᱚᱝᱜᱚᱴᱷᱚᱱ ᱢᱮᱱᱟᱜ ᱠᱚᱣᱟ, ᱡᱮᱢᱚᱱ ᱩᱱᱠᱩ ᱡᱚᱛᱚ ᱜᱮ ᱠᱤᱱᱛᱩ ᱱᱤᱭᱟᱹ ᱚᱞᱪᱤᱠᱤ ᱯᱟᱥᱱᱟᱣ ᱨᱮ ᱡᱚᱲᱟᱣ ᱦᱮᱱᱟᱜ ᱠᱚᱣᱟ ᱥᱮ ᱩᱱᱠᱩ ᱦᱚᱸᱠᱚ ᱜᱚᱲᱚᱜ ᱠᱟᱱᱟ᱾ ᱟᱥᱟᱢ ᱨᱮ ᱚᱠᱟ ᱠᱚ ᱥᱚᱝᱜᱚᱴᱷᱚᱱ ᱢᱟᱱᱮ ᱚᱞᱪᱤᱠᱤ ᱯᱟᱥᱱᱟᱣ ᱨᱮ ᱥᱮ ᱚᱞᱪᱤᱠᱤ ᱦᱚᱸᱜᱼᱚ ᱱᱤᱭᱟᱹ ᱪᱟᱹᱞᱩ ᱨᱮ ᱚᱠᱟ ᱠᱚ ᱥᱚᱝᱜᱚᱴᱷᱚᱱ ᱢᱟᱱᱮ ᱜᱚᱲᱚᱜ ᱠᱟᱱᱟ ᱠᱚ ᱟᱨᱠᱤ? ᱟᱥᱟᱢ ᱨᱮ ᱡᱚᱛᱚ ᱥᱚᱝᱜᱚᱴᱷᱚᱱ ᱜᱮ ᱛᱤᱱᱟᱹᱜ ᱢᱮᱱᱟᱜ ᱠᱚᱣᱟ ᱛᱮᱦᱮᱧ ᱥᱟᱵ ᱢᱮ, ᱥᱟᱶᱦᱮᱫ ᱨᱮᱭᱟᱜ ᱛᱤᱱᱟᱹᱜ ᱠᱚ ᱠᱟᱹᱢᱤ ᱠᱟᱱᱟ, ᱥᱟᱶᱦᱮᱫ ᱨᱮ ᱛᱤᱱᱟᱹᱜ ᱥᱚᱝᱜᱚᱴᱷᱚᱱ ᱠᱚ ᱢᱮᱱᱟᱜ ᱠᱚᱣᱟ, ᱩᱱᱠᱩ ᱦᱚᱸᱠᱚ ᱜᱚᱲᱚᱜ ᱠᱟᱱᱟ᱾ ᱛᱮᱦᱮᱧ ᱥᱟᱵ ᱢᱮ ᱡᱩᱣᱟᱹᱱ ᱠᱚ ᱨᱮᱱᱟᱜ ᱛᱤᱱᱟᱹᱜ ᱜᱟᱶᱛᱟ ᱠᱚ ᱢᱮᱱᱟᱜᱼᱟ, ᱡᱚᱛᱚ ᱜᱮ ᱩᱱᱠᱩ ᱦᱚᱸᱠᱚ ᱜᱚᱲᱚᱜ ᱠᱟᱱ ᱜᱮᱭᱟ᱾ ᱛᱮᱦᱮᱧ ᱯᱟᱹᱴᱷᱩᱣᱟᱹ ᱜᱟᱶᱛᱟ ᱠᱚ ᱛᱤᱱᱟᱹᱜ ᱢᱮᱱᱟᱜᱼᱟ, ᱯᱟᱹᱴᱷᱩᱣᱟᱹ ᱜᱟᱶᱛᱟ ᱨᱮᱱ ᱡᱚᱛᱚ ᱜᱮ ᱥᱚᱦᱮᱫ ᱠᱚ ᱦᱚᱸᱠᱚ ᱜᱚᱲᱚᱜ ᱠᱟᱱᱟ᱾ ᱵᱟᱝ ᱜᱚᱲᱚ ᱨᱮᱫᱚ ᱵᱟᱹᱱᱩᱜ ᱠᱚᱜᱮᱭᱟ᱾ ᱠᱷᱟᱹᱞᱤ ᱱᱚᱣᱟ ᱥᱟᱶᱦᱮᱫ ᱢᱤᱫᱴᱮᱱ ᱥᱚᱝᱥᱛᱷᱟ ᱢᱮᱱᱟᱜᱼᱟ, ᱥᱟᱦᱤᱛᱛᱚ ᱥᱚᱵᱷᱟ, ᱥᱟᱦᱤᱛᱛᱚ ᱥᱚᱵᱷᱟ ᱨᱮᱱ ᱳᱭ ᱠᱚᱭᱮᱠ ᱡᱚᱱ ᱦᱚᱲ, ᱦᱮᱸ, ᱠᱚᱭᱮᱠ ᱡᱚᱱ ᱦᱚᱲᱟᱜ ᱜᱮ ᱠᱷᱟᱹᱞᱤ ᱛᱷᱚᱲᱟ ᱜᱟᱱ ᱪᱮᱫ ᱪᱚᱝ ᱢᱚᱱ ᱵᱟᱝ ᱢᱤᱞᱟᱹᱣ ᱠᱷᱟᱹᱛᱤᱨ ᱛᱮᱜᱮ ᱥᱟᱵ ᱢᱮ ᱱᱚᱣᱟ ᱢᱤᱫᱴᱮᱡ ᱤᱭᱟᱹ ᱪᱟᱞᱟᱜ ᱠᱟᱱᱟ᱾ ᱟᱨ ᱵᱟᱝᱠᱷᱟᱱ ᱫᱚ ᱟᱥᱟᱢ ᱨᱮᱫᱚ ᱥᱟᱵ ᱢᱮ 99% ᱦᱚᱲ ᱜᱮ ᱢᱟᱱᱮ ᱥᱟᱵ ᱢᱮ ᱡᱚᱛᱚ ᱱᱚᱣᱟ ᱜᱚᱲᱚ ᱨᱮᱜᱮ ᱢᱮᱱᱟᱜ ᱠᱚᱣᱟ᱾ ᱛᱟᱨ ᱢᱟᱱᱮ ᱫᱚ ᱱᱤᱭᱟᱹ ᱫᱚ ᱟᱥᱟᱢ ᱨᱮᱫᱚ ᱱᱤᱛᱚᱜ ᱫᱚ ᱮᱛᱚᱦᱚᱵᱚᱜᱼᱟ, ᱱᱤᱛᱚᱜ ᱫᱚ ᱵᱟᱫᱷᱟ ᱤᱭᱟᱹ ᱫᱚ ᱵᱟᱝ ᱦᱤᱡᱩᱜᱼᱟ᱾ ᱟᱭᱢᱟ ᱟᱭᱢᱟ ᱥᱟᱨᱦᱟᱣ ᱜᱚᱢᱠᱮ, ᱟᱵᱚ ᱥᱟᱛᱮ ᱡᱟᱦᱟᱸ ᱟᱥᱟᱢ ᱠᱷᱚᱱ ᱮ ᱛᱟᱦᱮᱸ ᱠᱟᱱᱟ, ᱧᱟᱢ ᱞᱮᱫᱮᱭᱟ᱾ ᱢᱟ ᱮᱱᱠᱷᱟᱱ ᱡᱚᱦᱟᱨ ᱜᱮ ᱜᱚᱢᱠᱮ᱾ ᱦᱮᱸ, ᱡᱚᱦᱟᱨ, ᱡᱚᱦᱟᱨ᱾